ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱞᱮ ᱭᱩᱴᱩᱵ ᱪᱮᱱᱮᱞ ᱛᱮ᱾ ᱟᱨ ᱟᱹᱰᱤ ᱫᱤᱱ ᱯᱚᱨᱮ ᱤᱧ ᱵᱷᱤᱰᱤᱭᱳ ᱮᱛᱚᱦᱚᱵ ᱮᱫ ᱟᱹᱧ᱾ ᱟᱨ ᱧᱮᱞ ᱫᱟᱲᱮᱭᱟᱜ ᱠᱟᱱᱟ ᱯᱮ ᱚᱵᱚᱥᱛᱟ, ᱢᱟᱱᱮ ᱩᱵ ᱛᱮᱫ ᱵᱟᱝ ᱛᱚᱞ ᱟᱠᱟᱫᱟᱹᱧ, ᱢᱮᱱᱠᱷᱟᱱ ᱦᱚᱲᱢᱚ ᱫᱚ ᱴᱷᱤᱠ ᱴᱷᱟᱠ ᱜᱮᱭᱟ᱾ ᱟᱨ ᱛᱮᱦᱮᱧ ᱫᱚ ᱦᱩᱭᱩᱜ ᱠᱟᱱᱟ ᱛᱤᱱᱟᱹᱜ ᱫᱤᱱ? 4 ᱫᱤᱱ ᱵᱟᱝ? ᱛᱮᱦᱮᱧ ᱫᱚ 4 ᱫᱤᱱ ᱪᱟᱹᱞᱩᱜ ᱠᱟᱱᱟ, ᱢᱟᱱᱮ ᱱᱤᱛᱚᱜ ᱦᱚᱥᱯᱤᱴᱟᱞ ᱨᱮᱜᱮ ᱢᱮᱱᱟᱹᱧ ᱦᱟᱸᱜ᱾ ᱟᱨ ᱥᱮᱛᱟᱜ ᱠᱷᱚᱱ ᱵᱮᱨᱮᱫ ᱠᱟᱛᱮ ᱜᱮ ᱥᱳᱱᱟ ᱫᱚ ᱪᱷᱩᱴᱟᱹᱣ ᱟᱠᱟᱱᱟ ᱟᱡᱟᱜ ᱠᱟᱹᱢᱤ ᱨᱮ, ᱟᱨ ᱢᱟ ᱦᱚᱸ ᱪᱷᱩᱴᱟᱹᱣ ᱟᱠᱟᱱᱟ ᱟᱡᱟᱜ ᱠᱟᱹᱢᱤ ᱨᱮ᱾ ᱱᱚᱣᱟ ᱧᱮᱞ ᱫᱟᱲᱮᱭᱟᱜ ᱠᱟᱱᱟ ᱯᱮ᱾ ᱥᱟᱹᱜᱩᱱ ᱥᱮᱛᱟᱜ᱾ ᱤᱧ ᱯᱩᱨᱟᱹ ᱟᱞᱚᱯᱮ ᱞᱟᱹᱭᱟ᱾ ᱯᱩᱨᱟᱹ ᱵᱟᱵᱟ ᱵᱮᱱᱟᱣ ᱟᱠᱟᱱᱟᱭ, ᱠᱤᱱᱛᱩ ᱟᱨᱚ ᱫᱟᱭᱤᱛᱛᱚ ᱵᱟᱲᱦᱟᱣ ᱟᱠᱟᱱᱟ᱾ ᱢᱟᱱᱮ ᱢᱟᱲᱟᱝ ᱛᱚ ᱥᱮᱵᱟᱧ ᱠᱟᱱ ᱛᱟᱦᱮᱱᱟ, ᱚᱱᱟ ᱠᱷᱚᱱᱟᱜ ᱟᱵᱟᱨ ᱡᱟᱹᱥᱛᱤ ᱢᱟᱱᱮ ᱵᱟᱲᱦᱟᱣ ᱟᱠᱟᱱᱟ᱾ ᱱᱤᱛᱚᱜ ᱤᱧ ᱦᱚᱸ ᱠᱮᱭᱟᱨ ᱦᱩᱭᱩᱜ ᱠᱟᱱᱟ, ᱯᱞᱟᱥ ᱟᱵᱟᱨ ᱜᱤᱫᱽᱨᱟᱹ ᱦᱚᱸ ᱠᱮᱭᱟᱨ ᱦᱩᱭᱩᱜ ᱠᱟᱱᱟ᱾ ᱟᱨ ᱱᱤᱛᱚᱜ ᱫᱚ ᱤᱧ ᱞᱟᱹᱜᱤᱫ ᱵᱮᱱᱟᱣ ᱮᱱ ᱦᱚᱨᱞᱤᱠᱥ᱾ ᱥᱮᱛᱟᱜ ᱨᱮ ᱢᱮᱛᱟ ᱠᱟᱫᱤᱧᱟ ᱠᱚ ᱦᱚᱨᱞᱤᱠᱥ ᱵᱤᱥᱠᱤᱴ ᱡᱚᱢ᱾ ᱟᱨ ᱫᱤᱫᱤ ᱢᱟ ᱛᱟᱦᱮᱸ ᱞᱮᱱᱟ, ᱫᱤᱫᱤ ᱫᱚ ᱪᱟᱞᱟᱣ ᱟᱠᱟᱱᱟᱭ ᱱᱟ ᱚᱲᱟᱜ ᱛᱮ, ᱩᱱᱤ ᱫᱚ ᱛᱮᱦᱮᱧ ᱪᱚᱸᱫᱟ ᱵᱟᱥᱟᱝ ᱠᱟᱛᱮ ᱦᱤᱡᱩᱜ ᱟᱭ ᱱᱟᱦᱟᱜ᱾ ᱩᱱᱤ ᱜᱮ ᱯᱩᱨᱟᱹ ᱜᱤᱫᱽᱨᱟᱹ ᱵᱷᱩᱞᱮᱫ ᱛᱟᱞᱮᱭᱟᱭ᱾ ᱟᱨ ᱢᱟ ᱦᱚᱸ ᱠᱟᱹᱴᱤᱡ ᱛᱟᱞᱟ ᱛᱟᱞᱟ ᱨᱮ ᱜᱚᱲᱚᱭᱮᱫᱼᱟᱭ᱾ ᱢᱟ ᱴᱷᱮᱱ ᱢᱟ ᱯᱨᱚᱛᱷᱚᱢ ᱠᱤᱪᱷᱩ ᱫᱤᱱ ᱵᱟᱭ ᱛᱟᱦᱮᱱ ᱠᱟᱱ ᱛᱟᱦᱮᱱᱟ, ᱛᱮᱦᱮᱧ ᱫᱚ ᱯᱩᱨᱟᱹ ᱟᱹᱰᱤ ᱪᱚᱨᱚᱠ ᱢᱮᱱᱟᱭᱟ᱾ ᱱᱤᱛᱚᱜ ᱫᱚ ᱠᱟᱹᱴᱤᱡ ᱡᱟᱹᱯᱤᱫ ᱟᱠᱟᱭ ᱵᱮᱵᱤ, ᱟᱨ ᱤᱧ ᱠᱟᱹᱴᱤᱡ ᱡᱚᱢ ᱞᱟᱹᱜᱤᱫ ᱫᱚᱢᱮ ᱜᱮ ᱨᱮᱸᱜᱮᱡ ᱠᱟᱫᱤᱧᱟ ᱥᱮᱛᱟᱜ ᱥᱮᱛᱟᱜ᱾ ᱦᱳᱭ, ᱵᱤᱥᱠᱤᱴ ᱟᱨ ᱛᱚᱣᱟ ᱧᱩ ᱞᱟᱹᱜᱤᱫ ᱦᱚᱨᱞᱤᱠᱥ᱾ ᱟᱨ ᱱᱤᱛᱚᱜ ᱜᱮ ᱰᱚᱠᱴᱚᱨ ᱦᱤᱡᱩᱜ ᱟᱭ ᱱᱟ, ᱚᱱᱟ ᱠᱷᱟᱹᱛᱤᱨ ᱛᱮ ᱯᱩᱨᱟᱹ ᱵᱨᱟᱥ ᱠᱟᱛᱮ ᱯᱷᱮᱥ ᱣᱟᱥ ᱠᱟᱛᱮ ᱨᱮᱰᱤ, ᱠᱷᱟᱹᱞᱤ ᱩᱵ ᱛᱮᱫ ᱛᱚᱞ ᱵᱟᱹᱠᱤ ᱢᱮᱱᱟᱜᱼᱟ ᱱᱟ, ᱛᱚ ᱟᱜᱮ ᱡᱚᱢ ᱞᱟᱹᱜᱤᱫ᱾ ᱟᱨ ᱵᱮᱵᱤ ᱢᱟ ᱡᱟᱹᱯᱤᱫ ᱟᱠᱟᱭ ᱢᱟ ᱠᱚᱞᱮ ᱨᱮ, ᱛᱚ ᱢᱟ ᱯᱷᱟᱸᱠᱟ ᱞᱮᱠᱷᱟᱱ ᱛᱟᱨᱯᱚᱨᱮ ᱤᱧᱟᱹᱜ ᱩᱵ ᱛᱚᱞᱟᱹᱧᱟ ᱦᱟᱸᱜ᱾ ᱱᱚᱜᱼᱚᱭ ᱵᱮᱱᱟᱜᱼᱟ, ᱧᱮᱞ ᱛᱟᱵᱚᱱ ᱯᱮ᱾ ᱟᱫᱷᱟ ᱫᱟᱜ ᱛᱚ? ᱦᱳᱭ, ᱟᱫᱷᱟ ᱮᱢ ᱢᱮ, ᱠᱤᱱᱛᱩ ᱠᱟᱹᱴᱤᱡ ᱢᱟᱱᱮ ᱮᱠᱴᱩ ᱜᱟᱲᱚ ᱴᱟᱭᱤᱯ ᱵᱮᱱᱟᱣ ᱢᱮ, ᱫᱚᱢᱮ ᱯᱟᱛᱞᱟ ᱵᱟᱝ ᱵᱮᱱᱟᱣ ᱢᱮ, ᱦᱳᱭ᱾ ᱢᱟᱱᱮ ᱫᱚᱢᱮ ᱯᱟᱛᱞᱟ ᱞᱮᱠᱷᱟᱱ ᱴᱮᱥᱴ ᱵᱟᱝ ᱵᱩᱡᱷᱟᱹᱜ ᱠᱟᱱᱟ᱾ ᱯᱨᱚᱛᱷᱚᱢ ᱫᱤᱱ ᱞᱟᱹᱜᱤᱫ ᱫᱚ ᱪᱚᱨᱚᱠ ᱜᱮ ᱛᱟᱦᱮᱸ ᱞᱮᱱᱟ ᱯᱟᱛᱞᱟ, ᱛᱚ ᱱᱤᱛᱚᱜ ᱫᱚ ᱠᱟᱹᱴᱤᱡ ᱢᱚᱴᱟ ᱠᱚᱨᱟᱣ ᱞᱮᱠᱷᱟᱱ ᱵᱮᱥ ᱵᱩᱡᱷᱟᱹᱜᱼᱟ ᱱᱟ᱾ ᱚᱠᱟ ᱠᱚ ᱢᱟᱱᱟ ᱠᱟᱫᱮ ᱠᱚ, ᱚᱱᱟ ᱠᱚ ᱱᱤᱛᱚᱜ ᱯᱩᱨᱟᱹ᱾ ᱦᱳᱭ, ᱟᱫᱚ ᱰᱚᱠᱴᱚᱨ ᱜᱮ ᱡᱩᱫᱤ, ᱤᱧ ᱢᱟ ᱯᱩᱨᱟᱹ ᱥᱩᱜᱟᱨ ᱠᱚᱱᱴᱨᱳᱞ ᱨᱮ ᱫᱚᱦᱚ ᱞᱤᱧ, ᱱᱤᱛ ᱟᱠᱚ ᱜᱮ ᱞᱟᱹᱭ ᱠᱟᱜ ᱠᱚ ᱠᱟᱹᱴᱤᱡ ᱦᱚᱨᱞᱤᱠᱥ ᱵᱤᱥᱠᱩᱴ ᱠᱚ ᱡᱚᱢ ᱫᱟᱲᱮᱭᱟᱜᱼᱟ᱾ ᱛᱟᱣ ᱢᱮᱱᱴᱮᱱ ᱨᱮᱜᱮ ᱫᱚᱦᱚ ᱠᱟᱹᱧ ᱱᱟ, ᱱᱤᱛᱚᱜ ᱟᱨ ᱵᱟᱝ ᱥᱩᱜᱟᱨ ᱠᱚ ᱡᱟᱹᱥᱛᱤ ᱡᱚᱢᱟᱹᱧ᱾ ᱛᱚ ᱱᱚᱜᱼᱚᱭ ᱦᱩᱭᱱᱟ ᱵᱮᱱᱟ? ᱵᱟᱥ, ᱱᱤᱛᱚᱜ ᱫᱚ ᱡᱚᱢ ᱜᱟᱱᱚᱜᱼᱟ᱾ ᱵᱩᱡᱷᱟᱹᱣ? ᱱᱤᱛᱚᱜ ᱫᱚ ᱟᱢ ᱮᱠᱞᱟ ᱜᱮ᱾ ᱢᱟᱲᱟᱝ ᱫᱚ ᱩᱱᱤ ᱦᱚᱸ ᱛᱟᱦᱮᱸ ᱞᱮᱱᱟᱭ ᱥᱮ, ᱛᱚ ᱚᱱᱟ ᱠᱷᱟᱹᱛᱤᱨ ᱛᱮ ᱡᱟᱹᱥᱛᱤ ᱩᱱᱤ ᱵᱟᱝ ᱡᱚᱢ ᱠᱟᱛᱷᱟ᱾ ᱱᱤᱛᱚᱜ ᱫᱚ ᱩᱱᱤ ᱟᱨᱟᱢ ᱥᱮ ᱡᱚᱢ ᱫᱟᱲᱮᱭᱟᱜᱼᱟ᱾ ᱟᱫᱚ ᱤᱧ ᱵᱮᱱᱟᱣ ᱞᱟᱹᱜᱤᱫ, ᱤᱧ ᱨᱚᱯᱚᱲ ᱵᱮᱥᱛᱚ ᱦᱚᱪᱚ᱾ ᱩᱱᱤ ᱵᱮᱱᱟᱣᱮᱫᱼᱟᱭ ᱦᱟᱸᱜ᱾ ᱪᱮᱫ ᱨᱮᱱᱟᱜ? ᱦᱳᱭ᱾ ᱢᱟ ᱞᱟᱹᱭᱟ ᱱᱤᱛᱚᱜ ᱢᱟᱴᱚᱱ ᱠᱚ ᱡᱚᱢ ᱫᱟᱲᱮᱭᱟᱜᱼᱟ᱾ ᱮᱠᱪᱩᱭᱮᱞᱤ ᱤᱧᱟᱹᱜ ᱦᱟᱭ ᱯᱨᱮᱥᱟᱨ ᱛᱟᱦᱮᱸ ᱞᱮᱱᱟ, ᱚᱱᱟᱛᱮ ᱢᱟᱴᱚᱱ ᱯᱷᱟᱴᱚᱱ ᱡᱚᱛᱚ ᱵᱚᱱᱫᱚ ᱛᱟᱦᱮᱸ ᱞᱮᱱᱟ᱾ ᱦᱳᱭ, ᱱᱤᱛᱚᱜ ᱫᱚ ᱠᱤᱱᱛᱩ ᱫᱮᱠᱷᱤ, ᱚᱱᱠᱟ ᱫᱚ ᱵᱟᱝᱟ ᱡᱮ ᱵᱟᱝ ᱠᱷᱟᱹᱞᱤ ᱠᱟᱛᱮ ᱜᱮ ᱪᱟᱞᱟᱣ ᱡᱚᱢᱟᱹᱧ ᱱᱟ᱾ ᱵᱟᱝ᱾ ᱴᱟᱭᱤᱢ ᱮᱠᱷᱚᱱᱳ ᱢᱮᱱᱟᱜ ᱜᱮᱭᱟ᱾ ᱢᱚᱥᱞᱟ ᱵᱚᱱᱫ᱾ ᱟᱨ ᱱᱤᱛᱚᱜ ᱫᱚ ᱛᱤᱠᱤᱱ ᱨᱮ ᱡᱮᱴᱟ ᱡᱚᱢᱟᱹᱧ, ᱚᱱᱟ ᱫᱚ ᱮᱠᱫᱚᱢ ᱥᱟᱫᱟ ᱵᱟᱞᱟ ᱜᱮ᱾ ᱱᱮ, ᱪᱩᱞᱩᱝ ᱜᱷᱟᱱᱴᱟ ᱠᱟᱛᱮ᱾ ᱚᱱᱟ ᱫᱚ ᱱᱚᱰᱮ ᱫᱚᱦᱚᱭ ᱢᱮ᱾ ᱦᱚᱸ᱾ ᱚᱱᱟ ᱥᱟᱵ ᱠᱟᱛᱮ, ᱵᱟᱠᱷᱟᱱ, ᱦᱳᱭ, ᱧᱮᱞ, ᱡᱚᱢ ᱵᱟᱲᱟᱭ ᱜᱮᱭᱟ᱾ ᱡᱤᱱᱤᱥ ᱫᱚ ᱱᱟᱜ, ᱦᱮᱸ, ᱛᱮᱦᱮᱧ ᱫᱚ ᱵᱮᱥ ᱵᱩᱡᱷᱟᱹᱜ ᱟᱢ ᱛᱚ? ᱦᱮᱸ? ᱛᱮᱦᱮᱧ ᱫᱚ ᱤᱧᱟᱹᱜ ᱰᱮ 4 ᱢᱟ ᱞᱟᱹᱭ ᱠᱟᱜ ᱯᱮ᱾ ᱦᱳᱭ, ᱦᱳᱭ᱾ ᱛᱮᱦᱮᱧ ᱫᱚ ᱡᱚᱢ ᱵᱟᱲᱟ ᱯᱚᱨᱮ ᱛᱮ ᱰᱨᱮᱥᱤᱝ ᱢᱮᱱᱟᱜ ᱛᱤᱧᱟᱹ ᱱᱟᱜ᱾ ᱦᱳᱭ, ᱛᱮᱦᱮᱧ ᱱᱟᱜ ᱰᱨᱮᱥᱤᱝ ᱱᱟᱜ ᱢᱮᱱᱟᱜᱼᱟ᱾ ᱩᱱᱠᱩ ᱛᱤᱨᱮ ᱦᱤᱡᱩᱜ ᱠᱟᱱᱟ ᱠᱚ, ᱫᱮᱠᱷᱟ ᱢᱟ ᱵᱟᱞᱮ ᱫᱮᱠᱷᱟ ᱫᱟᱲᱮᱭᱟᱜᱼᱟ ᱞᱮ ᱱᱟᱜ᱾ ᱟᱫᱚ ᱰᱨᱮᱥᱤᱝ ᱯᱚᱨᱮ ᱜᱮ ᱵᱟᱰᱟᱭ ᱧᱟᱢᱚᱜᱼᱟ ᱱᱟᱜ ᱛᱤᱱᱟᱹᱜ ᱫᱤᱱ ᱤᱧᱟᱹᱜ ᱞᱟᱜᱟᱜᱼᱟ ᱪᱟᱵᱟᱛᱮ᱾ ᱢᱟᱱᱮ ᱟᱨᱚ ᱵᱟᱨ ᱯᱮ ᱫᱤᱱ ᱠᱚ ᱫᱚᱦᱚᱧᱟ ᱠᱚ ᱥᱮ ᱱᱚᱜᱼᱚᱭ ᱪᱷᱩᱴᱤ ᱧᱟᱢ ᱠᱚ, ᱤᱧᱟᱹᱜ ᱦᱟᱞᱟᱛ ᱧᱮᱞ ᱛᱮ ᱞᱟᱹᱭ ᱠᱚ᱾ ᱴᱷᱤᱠ ᱜᱮᱭᱟ᱾ ᱱᱚᱰᱮ ᱜᱮ ᱚᱥᱩᱵᱤᱫᱷᱟ ᱵᱩᱡᱷᱟᱹᱣᱮᱫ ᱟᱢ ᱠᱤ? ᱦᱚᱸ, ᱴᱷᱤᱠ ᱜᱮᱭᱟ᱾ ᱛᱟᱝ ᱦᱚᱥᱯᱤᱴᱟᱞ ᱨᱮ ᱛᱟᱦᱮᱸ ᱵᱮᱥ ᱵᱩᱡᱷᱟᱹᱜᱼᱟ᱾ ᱟᱫᱚ ᱱᱤᱛᱚᱜ ᱱᱟᱣᱟ ᱱᱟᱣᱟ ᱥᱮ ᱰᱟᱠᱛᱟᱨ ᱱᱤᱜᱨᱟᱱ ᱨᱮ ᱛᱟᱦᱮᱸ ᱞᱮᱠᱷᱟᱱ ᱜᱮ ᱵᱮᱥ᱾ ᱩᱱᱟᱹᱜᱴᱟ ᱢᱟᱱᱮ ᱟᱱᱠᱚᱢᱯᱷᱚᱨᱴᱮᱵᱚᱞ ᱵᱟᱝ ᱵᱩᱡᱷᱟᱹᱜ ᱠᱟᱱᱟ, ᱡᱮᱦᱮᱛᱩ ᱯᱨᱟᱭᱵᱷᱮᱴ ᱵᱷᱟᱵᱮ ᱦᱟᱛᱟᱣ ᱠᱟᱹᱱᱟᱹᱧ ᱛᱚ᱾ ᱦᱳᱭ᱾ ᱴᱷᱤᱠ ᱜᱮᱭᱟ, ᱡᱚᱢ ᱞᱮᱜᱮ᱾ ᱦᱳᱭ, ᱡᱚᱢ ᱞᱮᱜᱮ᱾ ᱡᱚᱢᱟᱜ ᱠᱚ ᱟᱹᱜᱩ ᱪᱟᱞᱟᱜᱼᱟ ᱱᱤᱛᱚᱜ ᱜᱮ, ᱩᱱᱤ ᱞᱟᱹᱜᱤᱫ ᱟᱨ ᱢᱟ ᱞᱟᱹᱜᱤᱫ᱾ ᱪᱚᱞᱚ᱾ ᱦᱚᱨᱞᱤᱠᱥ ᱠᱚ ᱡᱚᱢ ᱵᱟᱲᱟ ᱠᱟᱛᱮᱫ ᱟᱭᱳ ᱠᱟᱹᱴᱤᱡ ᱪᱩᱞᱩᱝ ᱱᱟᱹᱠᱤᱡ ᱠᱚ ᱱᱟᱹᱠᱤᱡ ᱵᱟᱲᱟ ᱠᱮᱫᱮᱭᱟ, ᱩᱵ ᱠᱚ ᱠᱟᱹᱴᱤᱡ ᱪᱩᱞᱩᱝ ᱥᱟᱡᱟᱣ ᱵᱟᱲᱟ ᱠᱮᱫᱮᱭᱟ, ᱡᱮᱦᱮᱛᱩ ᱰᱟᱠᱛᱚᱨ ᱠᱚ ᱦᱤᱡᱩᱜ ᱟᱠᱚ ᱱᱟᱦᱟᱜ᱾ ᱟᱨ ᱚᱱᱠᱟ ᱢᱟᱱᱮ ᱨᱩᱢ ᱠᱚ ᱦᱟᱛᱟᱣ ᱠᱟᱛᱮ ᱡᱩᱫᱤ ᱡᱚᱸᱫᱽᱨᱟ ᱜᱮ ᱛᱟᱦᱮᱱᱟ ᱟᱨ ᱟᱹᱲᱤᱥ ᱦᱚᱸ, ᱢᱟᱱᱮ ᱟᱹᱲᱤᱥ ᱜᱮ ᱧᱮᱞᱚᱜ ᱠᱟᱱᱟ᱾ ᱟᱨ ᱜᱤᱫᱽᱨᱟᱹ ᱠᱟᱹᱴᱤᱡ ᱪᱩᱞᱩᱝ ᱡᱟᱹᱯᱤᱫ ᱟᱠᱟᱫ ᱛᱮ ᱚᱱᱟ ᱠᱷᱟᱹᱛᱤᱨ ᱛᱮ ᱠᱟᱹᱴᱤᱡ ᱪᱩᱞᱩᱝ ᱱᱩᱭ ᱦᱚᱸ, ᱱᱩᱠᱤᱱ ᱦᱚᱸ ᱥᱟᱱᱛᱤ ᱛᱮ ᱵᱮᱥ ᱞᱮᱠᱟ ᱢᱟᱱᱮ ᱥᱟᱡ ᱥᱟᱯᱲᱟᱣ ᱠᱟᱛᱮ ᱫᱩᱲᱩᱵ ᱵᱟᱲᱟᱜ ᱠᱟᱱᱟ ᱠᱤᱱ, ᱛᱟᱠᱤ ᱪᱮᱫ ᱞᱟᱹᱭᱟ ᱠᱚ, ᱩᱱᱠᱤᱱ ᱦᱚᱸ ᱵᱮᱥ ᱵᱩᱡᱷᱟᱹᱣ ᱢᱟᱠᱤᱱ᱾ ᱟᱨ ᱤᱧ ᱦᱟᱱᱛᱮ ᱠᱷᱚᱱ ᱢᱟᱱᱮ ᱛᱟᱭᱱᱚᱢ ᱨᱮ ᱫᱩᱲᱩᱵ ᱞᱮᱱ ᱛᱚ ᱵᱷᱟᱹᱵᱤ ᱠᱤᱱ ᱡᱮ ᱤᱱᱟᱹᱜᱮ ᱱᱟᱹᱠᱤᱡᱚᱜ ᱢᱮ, ᱱᱤᱛᱚᱜ ᱫᱚ ᱨᱟᱱ ᱡᱚᱢ ᱠᱚ, ᱡᱚᱢ ᱠᱚᱦᱚᱸ ᱢᱟᱱᱮ ᱨᱟᱱ ᱪᱮᱛᱟᱱ ᱨᱮ ᱨᱟᱱ, ᱱᱤᱛᱚᱜ ᱫᱚ ᱢᱟ ᱥᱟᱞᱟᱭᱤᱱ ᱠᱚ ᱨᱟᱲᱟ ᱟᱠᱟᱫᱼᱟ ᱠᱚ, ᱚᱱᱟ ᱠᱷᱟᱹᱛᱤᱨ ᱛᱮ ᱱᱤᱛᱚᱜ ᱫᱚ ᱨᱟᱱ ᱜᱮ ᱠᱚᱱᱴᱤᱱᱤᱭᱩ ᱫᱚᱦᱚ ᱠᱟᱜᱼᱟ ᱠᱚ, ᱛᱟᱠᱤ ᱢᱟᱱᱮ ᱩᱱᱠᱩ ᱞᱟᱹᱭᱟ ᱦᱤᱥᱟᱹᱵ ᱛᱮ ᱥᱟᱞᱟᱭᱤᱱ ᱫᱚ ᱥᱚᱫᱟ ᱦᱚᱲ ᱵᱮᱥ ᱵᱟᱝᱟ, ᱱᱤᱛᱚᱜ ᱫᱚ ᱨᱟᱱ ᱡᱚᱢ ᱞᱮᱠᱷᱟᱱ ᱜᱮ ᱵᱮᱥ᱾ ᱟᱨ ᱚᱱᱟᱜᱮ ᱡᱚᱢ ᱠᱚ ᱱᱚᱰᱮ ᱧᱮᱞ ᱫᱟᱲᱮᱭᱟᱜ ᱠᱟᱱᱟ ᱯᱮ, ᱡᱚᱢ ᱤᱧ ᱜᱮ ᱠᱚᱨᱟᱣ ᱦᱩᱭᱩᱜ ᱛᱤᱧᱟ᱾ ᱟᱨ ᱢᱟᱱᱮ ᱪᱮᱫ ᱞᱟᱹᱭ ᱜᱮᱭᱟ ᱠᱚ, ᱟᱭᱳ ᱢᱟ ᱱᱚᱣᱟ ᱠᱚ ᱡᱤᱱᱤᱥ ᱵᱟᱭ ᱠᱚᱨᱟᱣ ᱟᱠᱟᱫ, ᱛᱚ ᱩᱱᱤ ᱜᱮ ᱞᱟᱹᱭ ᱠᱮᱜᱼᱟ, "ᱡᱟᱶᱟᱭ ᱟᱹᱵᱤᱱ ᱜᱮ ᱠᱚᱨᱟᱣ ᱵᱤᱱ᱾" ᱟᱨ ᱪᱮᱫ ᱞᱟᱹᱭᱟᱞᱤᱧ, ᱩᱱᱤ ᱦᱚᱸ ᱵᱮᱥ ᱵᱟᱭ ᱵᱩᱡᱷᱟᱹᱣᱮᱫ ᱛᱮ ᱟᱹᱞᱤᱧ ᱦᱚᱸ ᱢᱚᱱᱮ ᱠᱚ ᱠᱷᱟᱨᱟᱯ᱾ ᱟᱨ ᱪᱮᱫ ᱞᱟᱹᱭᱟᱞᱤᱧ, ᱪᱚᱞᱚ ᱱᱚᱝᱠᱟ ᱜᱮ ᱪᱟᱹᱞᱩ ᱟᱠᱟᱱ ᱛᱟᱹᱞᱤᱧᱟ ᱱᱟᱦᱟᱜ᱾ ᱚᱦ, ᱱᱮ ᱟᱢ ᱞᱟᱹᱜᱤᱫ ᱟᱹᱜᱩ ᱠᱟᱜ ᱟᱹᱧ᱾ ᱧᱮᱞ ᱠᱟᱜ ᱢᱮ᱾ ᱦᱳᱭ, ᱟᱨ ᱪᱮᱛᱟᱱ ᱨᱮ ᱰᱷᱩᱢ ᱰᱷᱟᱢ ᱥᱟᱣᱩᱱᱰᱚᱜ ᱠᱟᱱᱟ, ᱱᱚᱣᱟ ᱪᱮᱠᱟ ᱥᱟᱵᱟᱹᱧ? ᱦᱮᱸ ᱪᱚᱝ᱾ ᱵᱟᱝᱟ, ᱵᱟᱝᱟ, ᱵᱟᱝᱟ᱾ ᱵᱟᱝ, ᱵᱟᱭ ᱡᱟᱹᱯᱤᱫᱟ᱾ ᱵᱟᱯ ᱨᱮ, ᱛᱮᱦᱮᱧ ᱫᱚ ᱡᱟᱹᱯᱤᱫᱟᱭ, ᱡᱟᱹᱯᱤᱫᱟᱭ, ᱡᱟᱹᱯᱤᱫᱟᱭ᱾ ᱦᱟᱱᱛᱮ ᱨᱮ ᱢᱟ ᱫᱚ ᱵᱮᱵᱤ ᱵᱷᱩᱞᱟᱹᱭ ᱠᱟᱱᱟᱭ, ᱡᱟᱹᱯᱤᱫᱮᱜᱼᱟᱭ᱾ ᱦᱳᱭ, ᱦᱟᱱᱛᱮ ᱨᱮ᱾ ᱛᱮᱦᱮᱧ ᱫᱚ ᱢᱟ ᱠᱚᱞᱮ ᱧᱩᱨ ᱟᱠᱟᱱᱟ᱾ ᱤᱧ ᱫᱚ ᱟᱹᱭᱩᱵ ᱡᱟ ᱠᱚ ᱰᱤᱭᱩᱴᱤ ᱠᱟᱜ ᱤᱧ᱾ ᱢᱟ ᱜᱮ ᱟᱡ ᱛᱮᱜᱮ ᱞᱟᱹᱭ ᱠᱟᱜᱼᱟᱭ ᱡᱮ ᱤᱧ ᱫᱚ ᱰᱮ ᱰᱤᱭᱩᱴᱤ ᱦᱟᱛᱟᱣ ᱤᱧ, ᱟᱯᱮ ᱫᱚ ᱱᱟᱭᱤᱴ ᱰᱤᱭᱩᱴᱤ ᱠᱚᱨᱟᱣ ᱯᱮ᱾ ᱟᱨ ᱛᱮᱦᱮᱧ ᱫᱚ ᱩᱞᱴᱟᱹ ᱠᱟᱱᱟ, ᱢᱟᱱᱮ ᱰᱮ ᱨᱮᱜᱮ ᱩᱱᱤ ᱵᱚᱫᱢᱟᱥᱤ᱾ ᱦᱳᱭ, ᱟᱹᱭᱩᱵ ᱵᱮᱲᱟ ᱟᱹᱰᱤ ᱪᱚᱨᱚᱠ ᱡᱟᱹᱯᱤᱫ ᱡᱚᱝᱟ ᱠᱟᱱᱟ, ᱟᱞᱮ ᱦᱚᱸ ᱡᱟᱹᱯᱤᱫ ᱡᱚᱝᱟ ᱮᱱᱟᱞᱮ᱾ ᱱᱤᱛᱚᱜ ᱜᱤᱫᱽᱨᱟᱹ ᱜᱮ ᱦᱮᱸ ᱥᱮ, ᱩᱱᱤᱭᱟᱜ ᱢᱩᱰ ᱠᱚ ᱴᱷᱤᱠ ᱵᱟᱹᱱᱩᱜᱼᱟ᱾ ᱩᱱᱤᱭᱟᱜ ᱫᱚ ᱪᱮᱫ, ᱱᱤᱛᱚᱜ ᱜᱮ ᱡᱟᱹᱯᱤᱫᱟᱭ, ᱱᱤᱛᱚᱜ ᱜᱮ ᱵᱮᱸᱜᱮᱫᱟᱭ᱾ ᱦᱚᱞᱟ ᱜᱮ ᱧᱤᱫᱟᱹ ᱡᱟᱹᱯᱤᱫ ᱟᱠᱟᱫᱼᱟ᱾ ᱦᱳᱭ᱾ ᱦᱚᱞᱟ ᱫᱚ ᱯᱩᱨᱟᱹ ᱯᱤᱥ ᱨᱮ ᱡᱷᱚᱛᱚ ᱡᱟᱹᱯᱤᱫ ᱠᱮᱜᱼᱟ ᱠᱚ᱾ ᱦᱮᱸ? ᱦᱚᱞᱟ ᱡᱷᱚᱛᱚ ᱯᱤᱥ ᱨᱮᱠᱚ ᱡᱟᱹᱯᱤᱫ ᱠᱮᱜᱼᱟ ᱠᱚ, ᱥᱟᱱᱛᱤ ᱡᱟᱹᱯᱤᱫ᱾ ᱩᱱᱠᱤᱱ ᱵᱟᱨ ᱦᱚᱲ ᱫᱚ ᱟᱹᱰᱤ ᱪᱚᱨᱚᱠ ᱡᱟᱹᱯᱤᱫ ᱟᱠᱟᱫ ᱠᱤᱱ᱾ ᱟᱫᱚ ᱤᱧ ᱜᱮ ᱵᱷᱟᱵᱤ ᱠᱤᱧ ᱦᱟᱯᱮ ᱤᱧ ᱜᱮ ᱦᱚᱨᱚ ᱠᱟᱜ ᱜᱤᱧ᱾ ᱛᱟᱯᱚᱨᱮ ᱤᱧ ᱦᱚᱸ ᱡᱟᱹᱯᱤᱫ ᱠᱤᱧ ᱫᱤᱜᱮ, ᱡᱟᱹᱯᱤᱫ ᱟᱠᱟᱫ ᱱᱚᱣᱟ ᱢᱚᱠᱟ ᱨᱮ ᱤᱧ ᱦᱚᱸ ᱡᱟᱹᱯᱤᱫ ᱠᱟᱜ ᱜᱤᱧ᱾ ᱯᱩᱨᱟᱹ ᱢᱤᱫ ᱡᱟᱭᱜᱟ ᱨᱮ ᱡᱟᱹᱯᱤᱫ ᱟᱠᱟᱫ ᱠᱚ ᱟᱹᱰᱤ᱾ ᱛᱟᱦᱚᱸ ᱱᱤᱛᱚᱜ ᱟᱨᱦᱚᱸ ᱡᱟᱹᱯᱤᱫ ᱥᱟᱱᱟᱧ ᱠᱟᱱᱟ᱾ ᱢᱚᱱᱮ ᱵᱟᱝ ᱯᱚᱴᱟᱣ ᱠᱟᱱᱟ᱾ ᱦᱳᱭ᱾ ᱵᱮᱵᱤ ᱢᱟ ᱨᱟᱜᱮᱜᱼᱟᱭ ᱛᱚ᱾ ᱟᱢ ᱧᱩᱭ ᱢᱮ᱾ ᱵᱷᱟᱜᱮ ᱰᱟᱵᱚᱫᱟ ᱧᱩ ᱯᱚᱨᱮ ᱯᱚᱨᱮ ᱛᱟᱨᱟᱥᱤᱧ ᱵᱮᱲᱟ ᱡᱮᱛᱮᱵᱮᱲᱮ ᱴᱮᱥᱴ ᱨᱤᱯᱳᱨᱴ ᱦᱮᱡ ᱮᱱᱟ, ᱜᱤᱫᱽᱨᱟᱹ ᱮᱠᱪᱩᱭᱮᱞᱤ ᱮᱢ ᱞᱮᱜᱼᱟ ᱞᱮ, ᱚᱱᱟ ᱢᱟ ᱵᱟᱞᱮ ᱫᱮᱠᱷᱟ ᱟᱠᱟᱫ ᱯᱮᱭᱟ ᱞᱮ, ᱟᱨ ᱠᱟᱹᱴᱤᱡ ᱪᱩᱞᱩᱝ ᱡᱚᱱᱰᱤᱥ ᱚᱰᱚᱠ ᱮᱱᱟ᱾ ᱛᱚ ᱚᱱᱟ ᱠᱷᱟᱹᱛᱤᱨ ᱛᱮᱜᱮ ᱱᱚᱰᱮ ᱚᱸᱰᱮ ᱧᱮᱞ ᱫᱟᱲᱮᱭᱟᱜ ᱠᱟᱱᱟ ᱯᱮ, ᱞᱟᱭᱤᱴ ᱠᱚ ᱵᱮᱵᱚᱥᱛᱷᱟᱭᱮᱫᱼᱟ ᱠᱚ᱾ ᱡᱮᱦᱳ ᱤᱱᱟᱹᱝ ᱥᱤᱨᱤᱭᱟᱥ ᱵᱟᱝ ᱠᱟᱱᱟ, ᱠᱟᱹᱴᱤᱡ ᱪᱩᱞᱩᱝ ᱜᱮ ᱚᱰᱚᱠ ᱟᱠᱟᱱᱟ᱾ ᱛᱚ ᱩᱱᱠᱩ ᱞᱟᱹᱭ ᱠᱮᱜᱼᱟ ᱠᱚ ᱱᱚᱰᱮ ᱜᱮ ᱨᱩᱢ ᱵᱷᱤᱛᱤᱨ ᱨᱮᱜᱮ ᱫᱮᱠᱷᱟᱭᱟᱵᱚᱱ, ᱢᱟᱱᱮ ᱞᱟᱭᱤᱴ ᱨᱮ ᱫᱚᱦᱚᱭᱟᱵᱚᱱ᱾ ᱛᱚ ᱠᱟᱹᱴᱤᱡ ᱪᱩᱞᱩᱝ ᱛᱟᱭᱱᱚᱢ ᱨᱮᱢᱟ ᱫᱩᱠ ᱢᱟ ᱵᱩᱡᱷᱟᱹᱣ ᱠᱮᱫ ᱜᱮᱭᱟᱞᱤᱧ, ᱟᱨ ᱪᱮᱫ ᱪᱤᱠᱟᱹᱭᱟᱵᱚᱱ᱾ ᱟᱨ ᱚᱱᱟ ᱯᱚᱨᱮ ᱯᱚᱨᱮ ᱱᱟᱨᱥ ᱫᱤᱫᱤ ᱦᱮᱡ ᱮᱱᱟ ᱠᱚ, ᱱᱩᱭᱟᱜ ᱦᱚᱸ ᱤᱧᱡᱮᱠᱥᱚᱱ ᱪᱟᱹᱞᱩ ᱟᱠᱟᱱ ᱜᱮᱭᱟ, ᱨᱟᱱ ᱯᱩᱨᱟᱹ ᱢᱤᱫᱴᱟᱝ ᱯᱚᱨᱮ ᱢᱤᱫᱴᱟᱝ, ᱟᱨ ᱪᱮᱫ ᱞᱟᱹᱭᱟᱵᱚᱱ, ᱠᱚᱥᱴᱚ ᱵᱩᱡᱷᱟᱹᱣ ᱨᱮᱦᱚᱸ ᱦᱟᱛᱟᱣ ᱢᱟ ᱦᱩᱭᱩᱜ ᱛᱟᱭ ᱜᱮᱭᱟ᱾ ᱟᱨ ᱤᱧ ᱜᱮ ᱠᱷᱟᱹᱞᱤ ᱠᱷᱟᱹᱞᱤ ᱡᱷᱚᱛᱚ ᱦᱚᱲᱟᱜ ᱧᱮᱞ ᱫᱟᱲᱮᱭᱟᱜ ᱠᱟᱱᱟ, ᱚᱸᱰᱮ ᱜᱤᱫᱽᱨᱟᱹ ᱟᱡᱟᱜ ᱡᱚᱱᱰᱤᱥ ᱚᱰᱚᱠ ᱮᱱᱛᱮ, ᱱᱩᱭ ᱱᱚᱝᱠᱟ ᱦᱟᱹᱥᱩᱭ ᱛᱮ, ᱟᱨ ᱢᱚᱱᱮ ᱦᱚᱸ ᱵᱮᱥ ᱵᱟᱝ ᱵᱩᱡᱷᱟᱹᱜ ᱠᱟᱱᱟ᱾ ᱟᱨ ᱢᱟᱱᱮ ᱪᱮᱫ ᱞᱟᱹᱭ ᱜᱮᱭᱟ ᱠᱚ, ᱫᱩᱠ ᱨᱮᱱᱟᱜ ᱠᱟᱛᱷᱟ ᱡᱮ ᱤᱧ ᱦᱚᱸ ᱞᱟᱹᱭ ᱦᱚᱸ ᱵᱟᱝ ᱫᱟᱲᱮᱭᱟᱜ ᱠᱟᱹᱱᱟᱹᱧ, ᱚᱠᱚᱭ ᱴᱷᱮᱱ ᱮᱠᱥᱯᱨᱮᱥᱚᱱ ᱦᱚᱸ ᱵᱟᱝ ᱠᱚᱨᱟᱣ ᱫᱟᱲᱮᱭᱟᱜ ᱠᱟᱹᱱᱟᱹᱧ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱟᱡ ᱟᱭᱳ ᱠᱚᱭᱚᱜ ᱟᱠᱟᱫᱮᱭᱟ ᱦᱟᱸᱰᱮ ᱚᱱᱟ ᱞᱟᱭᱤᱴ ᱨᱮ, ᱢᱟᱱᱮ ᱞᱟᱹᱭ ᱟᱠᱟᱫ ᱠᱚ 12 ᱜᱷᱚᱱᱴᱟ ᱫᱷᱟᱹᱵᱤᱡ ᱛᱚ ᱚᱵᱡᱟᱨᱵᱷᱮᱥᱚᱱ ᱨᱮ ᱫᱚᱦᱚᱭᱟᱠᱚ᱾ ᱟᱨ ᱤᱧ ᱦᱚᱸ ᱵᱮᱥ ᱵᱟᱝ ᱵᱩᱡᱷᱟᱹᱜ ᱤᱧ, ᱟᱨ ᱵᱮᱪᱟᱨᱟ ᱩᱱᱤᱭᱟᱜ ᱦᱚᱸ ᱢᱚᱱᱮ ᱠᱷᱟᱨᱟᱯ ᱛᱮ ᱩᱱᱤ ᱦᱚᱸ ᱵᱮᱪᱟᱨᱟ ᱦᱚᱨᱚ ᱠᱟᱭ ᱱᱟ ᱡᱮ, ᱢᱟᱱᱮ ᱢᱮᱛᱟ ᱠᱮᱫᱮᱭᱟ ᱠᱚ ᱠᱟᱹᱴᱤᱡ ᱪᱩᱞᱩᱝ ᱨᱮᱥᱴ ᱦᱟᱛᱟᱭ ᱢᱮ, ᱟᱨ ᱨᱮᱥᱴ ᱦᱚᱸ ᱵᱟᱭ ᱦᱟᱛᱟᱣ ᱫᱟᱲᱮᱭᱟᱜ ᱠᱟᱱᱟ᱾ ᱟᱹᱞᱤᱧ ᱦᱚᱸ ᱯᱷᱟᱥᱴ ᱴᱟᱭᱤᱢ ᱮᱠᱥᱯᱤᱨᱤᱭᱮᱱᱥ ᱮ, ᱩᱱᱤ ᱢᱟ ᱯᱩᱨᱟᱹᱯᱩᱨᱤ ᱮᱠᱥᱯᱤᱨᱤᱭᱮᱱᱥ ᱮᱜᱼᱟᱭ᱾ ᱛᱚ ᱩᱱᱤᱭᱟᱜ ᱢᱚᱱᱮ ᱯᱩᱨᱟᱹᱯᱩᱨᱤ ᱠᱷᱟᱨᱟᱯ, ᱡᱟᱹᱯᱤᱫ ᱜᱚᱴᱟ ᱟᱠᱟᱱ ᱛᱟᱭᱟ, ᱩᱱᱤ ᱜᱮ ᱠᱚᱭᱚᱜ ᱟᱠᱟᱫᱮᱭᱟ᱾ ᱟᱫᱚ ᱢᱮᱛᱟ ᱫᱚ ᱢᱮᱛᱟᱭ ᱠᱟᱹᱱᱟᱹᱧ ᱡᱮ, "ᱟᱞᱚᱢ ᱠᱚᱭᱚᱜᱟ, ᱚᱱᱠᱟ ᱫᱚ ᱟᱞᱚᱢ ᱪᱤᱱᱛᱟᱹᱭᱟ, ᱰᱟᱠᱛᱚᱨ ᱦᱚᱸ ᱞᱟᱹᱭ ᱟᱠᱟᱫ ᱪᱮᱫ ᱦᱚᱸ ᱚᱥᱩᱵᱤᱫᱷᱟ ᱵᱟᱹᱪᱩᱜ, ᱪᱮᱫ ᱦᱚᱸ ᱚᱱᱠᱟ ᱤᱭᱟᱹ ᱯᱨᱚᱵᱞᱮᱢ ᱵᱟᱹᱪᱩᱜ᱾" ᱠᱤᱱᱛᱩ ᱟᱭᱳ ᱢᱚᱱᱮ, ᱟᱭᱳ ᱚᱠᱚᱭ ᱠᱚ ᱟᱭᱳ ᱡᱚᱛᱚ ᱦᱚᱲ ᱜᱮ ᱵᱟᱲᱟᱭ ᱜᱮᱭᱟ ᱠᱚ ᱡᱮ ᱟᱭᱳᱣᱟᱜ ᱢᱚᱱᱮ ᱢᱟ ᱛᱤᱥ ᱦᱚᱸ ᱢᱚᱱᱮ ᱵᱟᱝ ᱦᱩᱭᱩᱜᱼᱟ, ᱢᱟᱱᱮ ᱯᱮᱨᱮᱡᱚᱜᱼᱟ ᱡᱮ ᱡᱮᱛᱮ ᱟᱢ ᱵᱩᱡᱷᱟᱹᱣ ᱨᱮᱦᱚᱸ ᱜᱤᱫᱽᱨᱟᱹ ᱱᱤᱡᱮ ᱜᱤᱫᱽᱨᱟᱹ ᱱᱤᱡᱮ ᱜᱤᱫᱽᱨᱟᱹ᱾ ᱟᱨ ᱪᱮᱫ ᱞᱟᱹᱭᱟᱞᱤᱧ, ᱚᱸᱰᱮ ᱡᱮᱛᱮ ᱞᱟᱹᱭ ᱯᱚᱨᱮ ᱦᱚᱸ ᱠᱚᱥᱴᱚ ᱢᱟ ᱵᱩᱡᱷᱟᱹᱜ ᱠᱟᱱ ᱜᱮᱭᱟ, ᱛᱟᱦᱚᱸ ᱟᱨ ᱱᱚᱰᱮ ᱨᱟᱜ ᱩᱛᱟᱹᱨ ᱠᱮᱜᱼᱟ ᱡᱮᱛᱮ, ᱟᱫᱚ ᱢᱚᱱᱮ ᱠᱚ ᱯᱩᱨᱟᱹ ᱤᱧ ᱦᱚᱸ ᱵᱮᱥ ᱵᱟᱝ ᱵᱩᱡᱷᱟᱹᱣ ᱞᱤᱧ ᱞᱟᱥᱴ ᱨᱮ᱾ ᱢᱟᱱᱮ ᱵᱷᱟᱹᱵᱤ ᱛᱟᱦᱮᱱ ᱠᱟᱹᱴᱤᱡ ᱪᱩᱞᱩᱝ ᱦᱩᱰᱤᱧ ᱥᱟ ᱢᱮᱢᱳᱨᱤᱡᱽ ᱫᱚᱦᱚᱭᱤᱧ ᱱᱚᱣᱟ ᱵᱷᱤᱰᱤᱭᱳ ᱞᱟᱹᱜᱤᱫ, ᱠᱤᱱᱛᱩ ᱵᱟᱝ ᱦᱩᱭ ᱞᱮᱱᱟ᱾ ᱩᱱᱤ ᱡᱮᱛᱮ ᱨᱟᱜ ᱩᱛᱟᱹᱨ ᱠᱮᱜᱼᱟᱭ, ᱢᱟᱱᱮ ᱚᱱᱟ ᱮᱠᱥᱯᱤᱨᱤᱭᱮᱱᱥ ᱤᱧ ᱜᱮ ᱵᱟᱲᱟᱭ ᱟᱠᱟᱫ ᱟᱹᱧ ᱡᱮ ᱱᱚᱛᱮ ᱜᱤᱫᱽᱨᱟᱹ ᱦᱚᱲᱢᱚ ᱠᱷᱟᱨᱟᱯ ᱛᱮ ᱟᱨ ᱟᱭᱳ ᱱᱚᱛᱮ ᱵᱮᱥ ᱵᱟᱭ ᱵᱩᱡᱷᱟᱹᱣ ᱛᱮ᱾ ᱛᱚ ᱪᱟ ᱦᱚᱸ ᱪᱮᱫ ᱪᱤᱠᱟᱹᱭᱟᱹᱧ, ᱥᱟᱦᱟ ᱢᱟ ᱦᱩᱭᱩᱜᱼᱟ, ᱱᱚᱣᱟ ᱜᱮᱛᱚ ᱥᱚᱝᱥᱟᱨ ᱜᱮ ᱞᱟᱹᱭ ᱜᱮᱭᱟ ᱠᱚ᱾ ᱟᱫᱚ ᱞᱟᱥᱴ ᱨᱮ ᱵᱩᱡᱷᱟᱹᱣ ᱟᱹᱫᱤᱧ ᱡᱮ ᱪᱮᱫ ᱦᱚᱸ ᱵᱟᱝ ᱦᱩᱭ ᱟᱠᱟᱱᱟ, ᱪᱮᱫ ᱦᱚᱸ ᱵᱟᱝ ᱦᱩᱭ ᱟᱠᱟᱱᱟ᱾ ᱟᱨ ᱢᱟᱱᱮ ᱪᱮᱫ ᱞᱟᱹᱭᱟ ᱠᱚ, ᱪᱷᱟᱲᱚ, ᱱᱚᱣᱟ ᱫᱚ ᱤᱜᱱᱳᱨ ᱟᱵᱚᱱ᱾ ᱟᱨ ᱚᱱᱠᱟ ᱫᱚ ᱰᱟᱠᱛᱟᱨ ᱫᱚ ᱩᱱᱤ ᱦᱚᱸ ᱵᱟᱲᱟᱭ ᱜᱮᱭᱟᱭ ᱡᱮ ᱰᱟᱠᱛᱟᱨ ᱫᱚ ᱚᱱᱠᱟ ᱫᱚ ᱱᱟᱦᱟᱜ ᱥᱤᱨᱤᱭᱟᱥᱞᱤ ᱵᱟᱠᱚ ᱢᱮᱛᱟ ᱠᱟᱫᱮᱭᱟ ᱠᱚ ᱡᱮ ᱪᱮᱫ ᱦᱚᱸ ᱵᱟᱝ ᱦᱩᱭ ᱟᱠᱟᱱᱟ᱾ ᱛᱟᱦᱚᱸ ᱱᱩᱭ ᱢᱚᱱᱮ ᱢᱟ ᱵᱟᱭ ᱵᱩᱡᱷᱟᱹᱜ ᱠᱟᱱ ᱛᱟᱭᱟ᱾ ᱞᱟᱥᱴ ᱨᱮ ᱵᱩᱡᱷᱟᱹᱣ ᱦᱚᱪᱚ ᱠᱤᱫᱤᱧ ᱡᱮ ᱪᱮᱫ ᱦᱚᱸ ᱚᱱᱠᱟ ᱥᱤᱨᱤᱭᱟᱥ ᱫᱚ ᱵᱟᱝ ᱦᱩᱭ ᱟᱠᱟᱱᱟ, ᱢᱚᱱᱮ ᱟᱞᱚᱢ ᱟᱹᱲᱤᱥᱟ, ᱡᱷᱚᱛᱚ ᱴᱷᱤᱠᱚᱜᱼᱟ ᱱᱟᱦᱟᱜ, ᱢᱤᱫ ᱫᱤᱱ ᱫᱚᱦᱚᱭᱟᱠᱚ ᱦᱚᱞ ᱟᱹᱭᱩᱵ᱾ ᱮᱠᱪᱩᱭᱮᱞᱤ ᱠᱟᱹᱴᱤᱡ ᱪᱩᱞᱩᱝ ᱢᱚᱱᱮ ᱟᱨᱚ ᱵᱷᱤᱰᱤᱭᱳ ᱨᱮ ᱵᱟᱝ ᱫᱮᱠᱷᱟ ᱟᱠᱟᱫ ᱞᱤᱧ, ᱚᱱᱟ ᱡᱮᱛᱮ ᱯᱩᱭᱞᱩ ᱡᱮᱛᱮ ᱞᱟᱜᱟ ᱠᱮᱜᱼᱟ ᱠᱚ, ᱚᱱᱟ ᱴᱟᱭᱤᱢ ᱨᱮ ᱠᱟᱹᱴᱤᱡ ᱪᱩᱞᱩᱝ ᱨᱟᱜ ᱞᱮᱜᱼᱟ, ᱚᱱᱟ ᱠᱷᱟᱹᱛᱤᱨ ᱛᱮ ᱟᱹᱞᱤᱧᱟᱜ ᱢᱚᱱᱮ ᱫᱚ ᱡᱟᱹᱥᱛᱤ ᱪᱤᱱᱛᱟᱹ ᱨᱮ ᱵᱚᱞᱚ ᱞᱮᱱᱟ᱾ ᱛᱚ ᱟᱨ ᱪᱮᱫ ᱢᱟᱱᱮ ᱢᱚᱪᱟ ᱨᱮ ᱞᱟᱸᱫᱟ ᱦᱚᱸ ᱵᱟᱹᱪᱩᱜ ᱛᱟᱹᱞᱤᱧᱟ, ᱠᱷᱟᱹᱞᱤ ᱩᱱᱤᱭᱟᱜ ᱪᱮᱦᱨᱟ ᱯᱩᱨᱟᱹ ᱜᱚᱥᱚ ᱩᱛᱟᱹᱨ ᱟᱠᱟᱱ ᱛᱮ ᱤᱧ ᱦᱚᱸ ᱵᱮᱥ ᱵᱟᱝ ᱵᱩᱡᱷᱟᱹᱣ ᱤᱧ᱾ ᱟᱨ ᱪᱮᱫ ᱞᱟᱹᱭᱟᱞᱤᱧ, ᱠᱟᱹᱴᱤᱡ ᱪᱩᱞᱩᱝ ᱛᱟᱲᱟᱢ ᱚᱰᱚᱠ ᱟᱠᱟᱱᱟᱞᱤᱧ, ᱢᱮᱛᱟ ᱠᱟᱫᱮᱭᱟ ᱠᱚ ᱛᱟᱲᱟᱢ ᱦᱚᱸ, ᱩᱱᱤ ᱦᱚᱸ ᱦᱤᱲᱤᱧ ᱩᱛᱟᱹᱨ ᱞᱮᱭᱟ ᱡᱮ ᱛᱟᱲᱟᱢ ᱞᱟᱹᱜᱤᱫ ᱠᱟᱹᱴᱤᱡ ᱪᱩᱞᱩᱝ᱾ ᱟᱫᱚ ᱛᱟᱲᱟᱢ ᱦᱚᱸ ᱦᱤᱲᱤᱧ ᱩᱛᱟᱹᱨ ᱞᱮᱭᱟ ᱞᱤᱧ᱾ ᱱᱤᱛᱚᱜ ᱩᱞᱴᱟᱹ ᱜᱮ ᱱᱩᱭ ᱜᱮ ᱞᱟᱹᱭ ᱠᱮᱫᱟᱭ ᱡᱮ ᱪᱚ ᱠᱟᱹᱴᱤᱡ ᱪᱩᱞᱩᱝ ᱛᱟᱲᱟᱢ ᱞᱮᱜᱮ ᱞᱟᱝ, ᱵᱟᱠᱷᱟᱱ ᱟᱞᱟᱝ ᱦᱚᱸ ᱯᱮᱥᱮᱱᱴᱚᱜᱼᱟ ᱞᱟᱝ᱾ ᱱᱩᱭ ᱜᱮ ᱛᱟᱲᱟᱢ ᱤᱫᱤ ᱠᱮᱫᱤᱧᱟ᱾ ᱟᱨ ᱡᱚᱛᱚ ᱢᱟ ᱴᱷᱤᱠ ᱴᱷᱟᱠ ᱛᱟᱦᱮᱸ ᱞᱮᱱᱟ, ᱠᱟᱹᱴᱤᱡ ᱪᱩᱞᱩᱝ ᱡᱚᱱᱰᱤᱥ ᱦᱩᱭ ᱟᱠᱟᱱᱟ᱾ ᱡᱟᱹᱥᱛᱤ ᱵᱟᱝ, ᱠᱟᱹᱴᱤᱡ ᱪᱩᱞᱩᱝ ᱥᱟᱢᱵᱲᱟᱣ ᱦᱩᱭᱱᱟ᱾ ᱦᱳᱭ, ᱛᱚ ᱩᱱᱤ ᱦᱚᱸ ᱢᱚᱱᱮ ᱠᱷᱟᱨᱟᱯ ᱠᱮᱫᱟ᱾ ᱛᱚ ᱟᱫᱚ ᱰᱟᱠᱛᱟᱨ ᱱᱟᱨᱥ ᱫᱤᱫᱤ ᱠᱚ ᱞᱟᱹᱭ ᱠᱮᱫᱟ ᱠᱚ ᱡᱮ ᱚᱱᱠᱟ ᱪᱮᱫ ᱦᱚᱸ ᱚᱥᱩᱵᱤᱫᱷᱟ ᱵᱟᱹᱪᱩᱜ, ᱚᱱᱟ ᱡᱚᱛᱚ ᱴᱷᱤᱠ ᱜᱮᱭᱟ, ᱠᱷᱟᱹᱞᱤ ᱠᱟᱹᱴᱤᱡ ᱪᱩᱞᱩᱝ ᱫᱷᱮᱭᱟᱱ ᱮᱢ ᱦᱩᱭᱩᱜᱼᱟ᱾ ᱛᱚ ᱚᱱᱟ ᱜᱮ ᱱᱟᱜ ᱚᱵᱡᱟᱨᱵᱷᱮᱥᱚᱱ ᱨᱮ ᱫᱚᱦᱚ ᱠᱟᱜᱼᱟ ᱠᱚ ᱱᱟᱜ᱾ ᱵᱳᱫᱷᱚᱭ 12 ᱜᱷᱚᱱᱴᱟ ᱱᱟᱜ ᱫᱚᱦᱚ ᱞᱮᱭᱟ ᱠᱚ, ᱢᱟᱱᱮ ᱫᱚᱦᱚᱭᱟ ᱠᱚ᱾ ᱟᱨ ᱫᱮᱠᱷᱤ, ᱟᱥᱟᱭᱤᱧ ᱱᱟᱜ ᱡᱚᱛᱚ ᱴᱷᱤᱠ ᱴᱷᱟᱠ ᱦᱩᱭᱩᱜᱼᱟ ᱱᱟᱜ᱾ ᱡᱚᱛᱚ ᱴᱷᱤᱠ ᱴᱷᱟᱠ ᱞᱮᱠᱷᱟᱱ ᱜᱟᱯᱟ ᱨᱮᱜᱮ ᱰᱤᱥᱪᱟᱨᱡᱽ ᱦᱚᱸ᱾ ᱜᱟᱯᱟ ᱩᱱᱠᱩ ᱢᱤᱫ ᱫᱤᱱ ᱫᱷᱚᱨᱮ ᱚᱵᱡᱟᱨᱵᱷᱮᱥᱚᱱ ᱨᱮ ᱫᱚᱦᱚᱭᱟ ᱠᱚ ᱥᱮ᱾ ᱛᱚ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱵᱮᱥ ᱞᱮᱠᱟ ᱵᱟᱹᱞᱤᱧ ᱵᱮᱱᱟᱣ ᱫᱟᱲᱮᱭᱟᱜ ᱠᱟᱱᱟ ᱞᱤᱧ, ᱟᱨ ᱜᱤᱫᱽᱨᱟᱹ ᱦᱚᱲᱢᱚ ᱠᱷᱟᱨᱟᱯ ᱛᱮᱫᱚ ᱟᱨ ᱟᱹᱞᱤᱧᱟᱜ ᱟᱨ ᱛᱷᱚᱲᱟ ᱵᱮᱥ ᱢᱚᱱᱮ ᱛᱟᱦᱮᱱᱟ᱾ ᱛᱚ ᱡᱟᱣ ᱪᱟᱸᱫᱳ ᱵᱚᱸᱜᱟ ᱫᱟᱭᱟᱛᱮ, ᱢᱟᱱᱮ ᱱᱚᱰᱮ ᱛᱟᱦᱮᱸ ᱛᱮ ᱦᱳᱭ, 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 ᱥᱟᱵ ᱧᱟᱢ ᱮᱱᱟ᱾ ᱟᱨ ᱢᱟᱱᱮ ᱤᱫᱤ ᱯᱚᱨᱮ, ᱚᱲᱟᱜ ᱨᱮ ᱤᱫᱤ ᱯᱚᱨᱮ ᱟᱨᱚ ᱴᱮᱱᱥᱚᱱ ᱱᱟ᱾ ᱯᱷᱮᱨ ᱦᱳᱭ, ᱚᱱᱟ ᱴᱟᱭᱤᱢ ᱨᱮ ᱯᱷᱮᱨ ᱱᱩᱭ ᱦᱚᱸ ᱯᱮᱥᱮᱱᱴ, ᱯᱷᱮᱨ ᱤᱧ ᱪᱟᱞ ᱮᱠᱞᱟ ᱦᱤᱡᱩᱜ ᱟᱹᱜᱩ᱾ ᱟᱨ ᱱᱚᱣᱟᱴᱟᱜ ᱰᱚᱠᱴᱚᱨ ᱠᱚ ᱞᱟᱹᱭᱮᱫᱼᱟ ᱠᱚ ᱡᱮ ᱱᱚᱣᱟ ᱱᱟᱠᱤ ᱱᱟᱣᱟ ᱜᱤᱫᱽᱨᱟᱹ ᱯᱨᱟᱭ ᱜᱮ ᱦᱩᱭᱩᱜ ᱠᱟᱱᱟ ᱠᱟᱛᱷᱟ ᱱᱟ᱾ ᱦᱳᱭ, ᱦᱳᱭ᱾ ᱟᱨ ᱚᱱᱟ ᱯᱚᱨᱮ ᱞᱟᱹᱭ ᱠᱟᱜ ᱠᱚ ᱡᱮ ᱚᱲᱟᱜ ᱨᱮ ᱤᱫᱤ ᱠᱟᱛᱮ ᱥᱤᱛᱩᱝ ᱨᱮ ᱛᱟᱥᱮ ᱞᱮᱠᱷᱟᱱ ᱜᱮ ᱴᱷᱤᱠᱚᱜᱼᱟ᱾ ᱛᱚ ᱴᱷᱤᱠ ᱜᱮᱭᱟ, ᱚᱱᱠᱟ ᱪᱮᱫ ᱦᱚᱸ ᱢᱚᱱᱮ ᱟᱹᱲᱤᱥ ᱨᱮᱱᱟᱜ ᱵᱟᱹᱪᱩᱜ᱾ ᱚᱱᱟ ᱴᱟᱭᱤᱢ ᱨᱮ ᱦᱩᱴ ᱜᱮ ᱧᱮᱞ ᱠᱮᱫᱟᱹᱧ ᱛᱚ, ᱚᱱᱟ ᱪᱮᱫ ᱡᱟᱹᱥᱛᱤ ᱤᱢᱳᱥᱚᱱᱟᱞ᱾ ᱦᱳᱭ᱾ ᱱᱤᱛᱚᱜ ᱫᱚ ᱴᱷᱤᱠ ᱜᱮ, ᱚᱱᱠᱟ ᱩᱱᱟᱹᱜ ᱠᱷᱟᱨᱟᱯ ᱫᱚ᱾ ᱴᱷᱤᱠ ᱜᱮᱭᱟ, ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱟᱥᱟᱭ ᱠᱟᱱᱟ ᱵᱷᱤᱰᱤᱭᱳ ᱠᱩᱥᱤᱭᱟᱜ ᱯᱮ, ᱟᱨ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢ ᱤᱫᱤ ᱛᱟᱵᱚᱱ ᱯᱮ᱾ ᱵᱟᱭ ᱵᱟᱭ, ᱴᱟᱴᱟ᱾ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾